ᱱᱚᱣᱟ ᱠᱷᱚᱵᱚᱨ ᱯᱟᱪᱷᱮ ᱟᱯᱮ ᱯᱮ ᱧᱮᱞ ᱠᱟᱜ ᱜᱮᱭᱟ, ᱥᱳᱥᱟᱞ ᱢᱤᱰᱤᱭᱟ ᱢᱮᱱᱫᱚ ᱣᱟᱴᱥᱮᱯ ᱠᱚᱨᱮ, ᱯᱷᱮᱥᱵᱩᱠ ᱠᱚᱨᱮ ᱠᱚ ᱥᱮᱭᱟᱨ ᱵᱟᱲᱟᱭᱟ, ᱡᱟᱦᱟᱸ ᱫᱚ ᱨᱟᱭᱨᱚᱝᱯᱩᱨ ᱨᱮ ᱦᱮᱵᱚ ᱨᱩᱝᱴᱟ ᱥᱴᱤᱞ ᱯᱞᱟᱱᱴ᱾ ᱯᱨᱚᱢᱮᱭᱚ ᱠᱷᱚᱵᱚᱨ ᱠᱟᱱᱟ᱾ ᱟᱨ ᱱᱩᱭᱮ ᱚᱞ ᱟᱠᱟᱫ ᱫᱚ, ᱱᱤᱡᱩᱠᱛᱤ ᱯᱟᱭᱵᱮ ᱦᱟᱡᱟᱨ ᱦᱟᱡᱟᱨ ᱡᱩᱵᱚᱠ ᱠᱚ, ᱡᱟᱦᱟᱸ ᱞᱮᱠᱟ 70-80 ᱦᱟᱡᱟᱨ ᱜᱟᱱ ᱡᱩᱵᱚᱠ ᱠᱚ ᱧᱟᱢᱟ ᱱᱤᱡᱩᱠᱛᱤ, ᱚᱱᱠᱟᱭ ᱫᱩᱨᱥᱟᱹᱣ ᱟᱠᱟᱫ ᱱᱚᱣᱟ ᱯᱮᱯᱚᱨ ᱨᱮ ᱛᱟᱭ᱾ ᱢᱮᱱᱫᱚ ᱨᱩᱝᱴᱟ ᱦᱟᱜ ᱫᱚᱞᱟᱞᱤ ᱨᱮᱱᱟᱝ ᱥᱤᱢᱟᱹᱭ ᱯᱟᱨᱚᱢ ᱠᱮᱜᱼᱟ ᱱᱩᱭ ᱯᱮᱯᱚᱨ ᱵᱟᱞᱟ, ᱯᱨᱚᱢᱮᱭᱚ ᱯᱮᱯᱚᱨ᱾ ᱢᱮᱱᱫᱚ ᱦᱟᱡᱟᱨ ᱦᱟᱡᱟᱨ, 1000 ᱫᱚ ᱵᱟᱝᱜᱮ, 2000 ᱫᱚ ᱵᱟᱝᱜᱮ, ᱦᱟᱡᱟᱨ ᱦᱟᱡᱟᱨ ᱦᱚᱲ ᱱᱤᱡᱩᱠᱛᱤ ᱠᱚ ᱧᱟᱢᱟ᱾ ᱡᱟᱦᱟᱸ ᱞᱮᱠᱟ 60-70 ᱦᱟᱡᱟᱨ ᱱᱤᱡᱩᱠᱛᱤ ᱠᱚ ᱧᱟᱢᱟ, ᱚᱱᱠᱟᱭ ᱪᱷᱟᱯᱟ ᱟᱠᱟᱫ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱠᱷᱚᱵᱚᱨ ᱯᱮ ᱵᱟᱲᱟᱭ ᱟᱠᱟᱫ ᱜᱮᱭᱟ ᱢᱟᱲᱟᱝ ᱠᱷᱚᱱ, ᱨᱟᱭᱨᱚᱝᱯᱩᱨ ᱡᱟᱦᱟᱸ ᱰᱟᱸᱰᱵᱩᱥ ᱟᱨ ᱟᱱᱚᱱᱫᱯᱩᱨ ᱪᱮ ᱤᱪᱟᱹᱜ ᱜᱷᱩᱴᱩ, ᱚᱱᱟ ᱴᱚᱴᱷᱟ ᱨᱮ ᱨᱩᱝᱴᱟ ᱢᱤᱫᱴᱟᱝ ᱥᱴᱤᱞ ᱯᱞᱟᱱᱴ ᱮ ᱵᱮᱱᱟᱣᱮᱜᱼᱟ᱾ ᱚᱱᱟ ᱜᱮ ᱡᱳᱨᱫᱟᱨ ᱠᱚ ᱵᱤᱨᱳᱫᱷ ᱟᱹᱜᱩᱭᱮᱜᱼᱟ ᱟᱹᱰᱤ ᱟᱭᱢᱟ ᱫᱤᱱ ᱠᱷᱚᱱ ᱦᱚᱲ᱾ ᱢᱟᱨᱟᱝ ᱢᱟᱨᱟᱝ ᱨᱟᱞᱤ ᱨᱟᱭᱨᱚᱝᱯᱩᱨ ᱨᱮᱠᱚ ᱠᱚᱨᱟᱣ ᱟᱠᱟᱫᱼᱟ᱾ ᱟᱠᱚᱣᱟᱜ ᱵᱟᱵᱟᱨ ᱫᱷᱟᱣ, ᱢᱤᱫ ᱫᱷᱟᱣ ᱜᱨᱟᱢ ᱥᱚᱵᱷᱟ ᱵᱟᱭ ᱥᱚᱯᱷᱚᱞ ᱞᱮᱱᱟ ᱛᱟᱠᱚ, ᱚᱱᱟ ᱛᱟᱭᱚᱢ ᱠᱚᱱᱴᱟᱵᱚᱱᱤ ᱨᱮ ᱯᱚᱞᱤ ᱥᱚᱵᱷᱟ ᱠᱚ ᱦᱚᱦᱚ ᱠᱮᱜᱼᱟ᱾ ᱚᱱᱟ ᱯᱚᱞᱤ ᱥᱚᱵᱷᱟ ᱦᱚᱸ ᱦᱚᱲ ᱠᱚ ᱨᱤᱡᱮᱠᱴ ᱠᱮᱜᱼᱟ᱾ ᱡᱟᱦᱟᱸ ᱞᱮᱠᱟ ᱚᱸᱰᱮ ᱯᱮ ᱧᱮᱞ ᱞᱮᱫ ᱜᱮᱭᱟ, ᱟᱹᱰᱤ ᱢᱟᱨᱟᱝ ᱠᱚᱱᱴᱨᱳᱵᱷᱟᱨᱥᱤ ᱵᱮᱱᱟᱣ ᱞᱮᱱᱟ, ᱱᱚᱝᱠᱟ ᱪᱮ ᱦᱚᱲ ᱠᱚ ᱫᱟᱞ ᱞᱮᱫ ᱠᱚᱣᱟ ᱵᱞᱚᱠ ᱚᱯᱷᱤᱥ ᱨᱮ᱾ ᱢᱤᱫᱴᱟᱝ ᱨᱤᱯᱳᱨᱴᱚᱨ ᱵᱟᱹᱨᱤᱭᱟᱹᱲ ᱦᱮᱢᱵᱨᱚᱢ ᱵᱚᱦᱚᱜ ᱫᱟᱞ ᱯᱚᱥᱟᱜ ᱞᱮᱫᱮᱭᱟ᱾ ᱢᱟᱱᱮ ᱡᱚᱵᱚᱨᱡᱚᱥᱛᱤ ᱢᱤᱫᱴᱟᱝ ᱚᱸᱰᱮ ᱫᱷᱟᱹᱱᱟᱹᱭ ᱴᱩᱰᱩ ᱡᱟᱦᱟᱸ ᱛᱤᱨᱮ ᱵᱤᱰᱤᱳᱭ ᱛᱟᱦᱮᱸ ᱠᱟᱱᱟ, ᱤᱱ ᱜᱷᱟᱹᱲᱤᱡ ᱚᱱᱟ ᱯᱚᱞᱤ ᱥᱚᱵᱷᱟ ᱡᱚᱵᱚᱨᱡᱚᱥᱛᱤ ᱯᱟᱨᱚᱢᱮᱫ ᱛᱟᱦᱮᱱᱮ᱾ ᱛᱟᱯᱚᱨᱮ ᱢᱚᱦᱚᱞᱤᱧ ᱧᱮᱞ ᱠᱮᱜᱼᱟ, ᱚᱸᱰᱮᱱᱤᱡ ᱥᱚᱨᱯᱚᱧᱪ ᱚᱱᱟ ᱯᱚᱞᱤ ᱥᱚᱵᱷᱟᱭ ᱠᱷᱟᱨᱚᱡᱽ ᱜᱤᱰᱤ ᱠᱟᱫᱟ, ᱠᱷᱟᱨᱚᱡᱽ ᱜᱤᱰᱤ ᱠᱟᱫᱟᱭ᱾ ᱩᱱᱤ ᱟᱡ ᱨᱤᱠᱥ ᱵᱟᱭ ᱤᱫᱤ ᱞᱮᱜᱼᱟ᱾ ᱛᱟᱭᱚᱢ ᱵᱤᱫᱟᱹᱞ ᱤᱧ ᱜᱮ ᱱᱟᱦᱟᱜ ᱤᱧ ᱛᱟᱦᱮᱱᱟ ᱱᱚᱰᱮ, ᱱᱚᱣᱟ ᱟᱹᱛᱩ ᱫᱤᱥᱚᱢ ᱨᱮ, ᱟᱨ ᱤᱧᱟᱹᱜ ᱪᱮᱛᱟᱱ ᱨᱮᱜᱮ ᱯᱨᱚᱵᱷᱟᱵᱽ ᱧᱩᱨᱩᱜᱼᱟ ᱢᱮᱱᱛᱮ ᱩᱱᱤ ᱠᱷᱟᱨᱚᱡᱽ ᱠᱟᱫᱟᱭ, ᱵᱩᱡᱷᱟᱹᱣ ᱧᱟᱢ ᱠᱮᱜᱼᱟᱭ᱾ ᱢᱮᱱᱠᱷᱟᱱ ᱱᱤᱛᱚᱝ ᱟᱨᱦᱚᱸ ᱟᱱᱚᱱᱫᱯᱩᱨ ᱨᱮ ᱯᱚᱞᱞᱤ ᱥᱚᱵᱷᱟ ᱠᱚ ᱦᱚᱦᱚ ᱟᱠᱟᱫᱼᱟ᱾ ᱢᱮᱱᱫᱚ ᱦᱚᱲ ᱠᱚ ᱵᱤᱨᱳᱫᱷᱮᱜᱼᱟ, ᱵᱟᱨᱚᱢᱵᱟᱨ ᱠᱚ ᱵᱤᱨᱳᱫᱷ ᱟᱹᱜᱩᱭᱮᱜᱼᱟ, ᱮᱱᱛᱮ ᱨᱮᱦᱚᱸ ᱱᱩᱠᱩ ᱡᱚᱵᱚᱨ ᱡᱚᱥᱛᱤ ᱯᱚᱞᱞᱤ ᱥᱚᱵᱷᱟ, ᱜᱨᱟᱢ ᱥᱚᱵᱷᱟ ᱠᱟᱛᱮ ᱯᱟᱨᱤᱛ ᱥᱟᱱᱟ ᱟᱠᱟᱫ ᱠᱚᱣᱟ᱾ ᱟᱭᱤᱱ ᱢᱤᱫᱴᱟᱝ ᱢᱮᱱᱟᱜ ᱟᱠᱟᱫ, ᱚᱱᱟ ᱟᱭᱤᱱ ᱚᱠᱟ ᱞᱮᱠᱟ ᱩᱞᱚᱝᱜᱷᱚᱱ ᱠᱟᱛᱮ ᱢᱤᱫᱴᱟᱝ ᱫᱩᱲᱩᱵ ᱜᱮᱠᱚ ᱫᱩᱲᱩᱵᱼᱟ, ᱫᱮᱠᱷᱟᱣ ᱟᱠᱚ ᱫᱚ ᱫᱩᱲᱩᱵ ᱮᱱᱟᱞᱮ, ᱟᱨ ᱱᱟᱛᱮ ᱚᱞ ᱛᱚᱞ ᱛᱮᱦᱚᱸ ᱠᱚ ᱯᱟᱨᱤᱛᱟ᱾ ᱱᱚᱝᱠᱟ ᱟᱹᱰᱤᱜᱟᱱ ᱡᱟᱭᱜᱟ ᱨᱮ ᱧᱮᱞ ᱧᱟᱢ ᱟᱠᱟᱱᱟ, ᱯᱚᱞᱞᱤ ᱥᱚᱵᱷᱟ ᱠᱚ, ᱜᱨᱟᱢ ᱥᱚᱵᱷᱟ ᱠᱚᱠᱚ ᱯᱟᱨᱤᱛ ᱟᱠᱟᱫᱼᱟ, ᱯᱟᱵᱽᱞᱤᱠ ᱦᱤᱭᱟᱨᱤᱝ ᱠᱚ᱾ ᱢᱮᱱᱠᱷᱟᱱ ᱱᱚᱰᱮ ᱦᱚᱸ ᱦᱚᱲ ᱢᱚᱛᱚ ᱠᱚ ᱮᱢᱟ ᱟᱨ ᱚᱱᱟ ᱢᱚᱛᱚ ᱨᱮᱠᱚᱨᱰ ᱤᱫᱤᱭᱟᱠᱚ ᱚᱯᱷᱤᱥᱚᱨ ᱠᱚ᱾ ᱢᱮᱱᱠᱷᱟᱱ ᱱᱚᱰᱮ ᱥᱚᱦᱚ ᱥᱚᱦᱚ ᱯᱩᱞᱤᱥ ᱡᱟᱦᱟᱸ ᱞᱮᱠᱟ ᱢᱟᱲᱟᱝᱟᱜ ᱯᱚᱞᱞᱤ ᱥᱚᱵᱷᱟ ᱨᱮ ᱟᱹᱜᱩ ᱠᱮᱫ ᱠᱚᱣᱟᱭ, ᱪᱮᱫ ᱫᱚᱨᱠᱟᱨ ᱛᱟᱦᱮᱸ ᱠᱟᱱᱟ? ᱯᱩᱨᱟᱹ ᱡᱟᱦᱟᱸ ᱞᱮᱠᱟ ᱱᱚᱣᱟ ᱮᱨᱤᱭᱟ ᱨᱮ ᱱᱚᱠᱥᱚᱞ ᱠᱚ ᱢᱮᱱᱟᱜ ᱟᱠᱟᱫ ᱠᱚᱣᱟ, ᱮᱠᱫᱚᱢ ᱠᱳᱵᱨᱟ ᱯᱷᱳᱨᱥ, ᱥᱚᱥᱚᱥᱛᱨᱚ ᱵᱟᱦᱤᱱᱤ ᱡᱟᱦᱟᱸᱭ ᱠᱚ ᱢᱮᱛᱟ ᱠᱚ ᱠᱟᱱᱟ, ᱩᱱᱠᱩ ᱠᱚ ᱟᱹᱜᱩ ᱠᱟᱛᱮᱫ ᱱᱚᱰᱮ ᱯᱚᱞᱞᱤ ᱥᱚᱵᱷᱟ ᱡᱚᱵᱚᱨ ᱡᱚᱥᱛᱤ ᱢᱤᱫᱴᱟᱝ ᱯᱟᱨᱤᱛ ᱨᱮᱱᱟᱝ ᱢᱟᱲᱟᱝ ᱠᱷᱚᱱ ᱠᱚ ᱯᱨᱚᱭᱟᱥ ᱟᱹᱜᱩ ᱟᱠᱟᱫᱼᱟ᱾ ᱟᱨ ᱱᱤᱭᱟᱹ ᱫᱷᱟᱣ ᱦᱚᱸ ᱚᱱᱠᱟ ᱜᱮ ᱯᱨᱚᱭᱟᱥᱚᱜ ᱠᱟᱱ ᱞᱮᱠᱟ ᱦᱚᱸ ᱵᱩᱡᱷᱟᱹᱜ ᱠᱟᱱᱟ᱾ 22 ᱛᱟᱹᱨᱤᱠᱷ ᱦᱤᱞᱳᱜ ᱱᱚᱣᱟ ᱯᱚᱞᱞᱤ ᱥᱚᱵᱷᱟ ᱦᱩᱭᱩᱜᱼᱟ ᱢᱮᱱᱛᱮ ᱱᱚᱣᱟ ᱯᱮᱯᱟᱨ ᱨᱮ ᱪᱷᱟᱯᱟ ᱟᱠᱟᱫᱼᱟᱭ᱾ ᱱᱩᱭ ᱡᱟᱦᱟᱸᱭ ᱨᱤᱯᱳᱨᱴᱚᱨ ᱢᱮᱱᱟᱜ ᱟᱠᱟᱫᱮᱭᱟ, ᱱᱩᱭ ᱟᱯᱮ ᱵᱟᱲᱟᱭ ᱫᱚᱨᱠᱟᱨ ᱠᱟᱱᱟ, ᱢᱟᱱᱮ ᱚᱠᱟ ᱞᱮᱠᱟ ᱚᱞ ᱟᱠᱟᱫᱼᱟᱭ, ᱱᱚᱣᱟ ᱚᱞ ᱛᱟᱭ ᱟᱯᱮ ᱵᱩᱡᱷᱟᱹᱜ ᱫᱚᱨᱠᱟᱨ, ᱵᱟᱲᱟᱭ ᱫᱚᱨᱠᱟᱨ᱾ ᱩᱱᱤ ᱚᱞᱮᱫᱼᱟᱭ ᱫᱚ ᱱᱚᱣᱟ ᱮᱨᱤᱭᱟ ᱨᱮ ᱟᱹᱰᱤᱜᱟᱱ ᱠᱷᱟᱫᱟᱱ ᱢᱮᱱᱟᱜ ᱟᱠᱟᱫᱼᱟ, ᱢᱮᱱᱠᱷᱟᱱ ᱱᱚᱣᱟ ᱮᱨᱤᱭᱟ ᱠᱷᱚᱱ ᱵᱟᱦᱨᱮ ᱟᱭᱨᱚᱱ ᱪᱟᱞᱟᱜ ᱠᱟᱱᱟ᱾ ᱟᱨ ᱚᱱᱟ ᱞᱟᱛᱟᱨ ᱨᱮᱜᱮ ᱚᱞ ᱟᱠᱟᱫᱼᱟᱭ ᱫᱚ ᱱᱚᱣᱟ ᱮᱨᱤᱭᱟ ᱨᱮ ᱚᱱᱠᱟᱱ ᱯᱞᱟᱱᱴ ᱵᱟᱹᱱᱩᱜ ᱟᱠᱟᱫ, ᱡᱮ ᱡᱟᱦᱟᱸ ᱯᱞᱟᱱᱴ ᱛᱟᱦᱮᱸ ᱠᱟᱱᱟ ᱚᱱᱟ ᱠᱚ ᱵᱚᱱᱫ ᱜᱤᱰᱤ ᱟᱠᱟᱱᱟ, ᱚᱱᱟᱛᱮ ᱦᱚᱲ ᱱᱤᱡᱩᱠᱛᱤ ᱵᱟᱠᱚ ᱧᱟᱢᱮᱜᱼᱟ᱾ ᱢᱮᱱᱠᱷᱟᱱ ᱚᱱᱟ ᱡᱟᱦᱟᱸ ᱯᱞᱟᱱᱴ ᱵᱚᱱᱫ ᱜᱤᱰᱤ ᱟᱠᱟᱱᱟ, ᱚᱱᱟ ᱪᱮᱫᱟᱜ ᱵᱚᱱᱫ ᱜᱤᱰᱤ ᱟᱠᱟᱱᱟ, ᱱᱚᱣᱟ ᱞᱟᱹᱜᱤᱫ ᱱᱩᱭ ᱨᱤᱯᱳᱨᱴᱚᱨ ᱢᱤᱫ ᱫᱤᱱ ᱜᱟᱱ ᱦᱚᱸ ᱵᱟᱭ ᱚᱞ ᱞᱮᱜᱼᱟ᱾ ᱱᱚᱣᱟ ᱦᱚᱸ ᱪᱮᱫ ᱜᱮᱨᱮᱱᱴᱤ ᱢᱮᱱᱟᱜ ᱟᱠᱟᱫ ᱫᱚ, ᱱᱚᱣᱟ ᱡᱩᱫᱤ ᱯᱞᱟᱱᱴ ᱵᱮᱱᱟᱣᱜᱼᱟ, ᱢᱮᱱᱠᱷᱟᱱ ᱱᱚᱣᱟ ᱯᱞᱟᱱᱴ 5 ᱥᱮᱨᱢᱟ, 10 ᱵᱚᱨᱥᱚ ᱛᱟᱭᱚᱢ ᱪᱮᱫᱟᱜ ᱵᱟᱭ ᱵᱚᱱᱫᱚᱜᱼᱟ? ᱪᱮᱫ ᱜᱮᱨᱮᱱᱴᱤ ᱢᱮᱱᱟᱜ ᱟᱠᱟᱫ? ᱱᱩᱭ ᱨᱤᱯᱳᱨᱴᱚᱨ ᱱᱚᱣᱟ ᱜᱮᱨᱮᱱᱴᱤ ᱮᱢ ᱫᱟᱲᱮᱭᱟᱜᱼᱟᱭ ᱫᱚ ᱱᱚᱣᱟ ᱯᱞᱟᱱᱴ ᱡᱟᱭᱡᱩᱜᱽ ᱫᱷᱟᱹᱵᱤᱡ ᱪᱟᱹᱞᱩᱜᱼᱟ ᱢᱮᱱᱛᱮ? ᱟᱡ ᱜᱮ ᱚᱞ ᱠᱟᱱᱟᱭ, ᱵᱚᱱᱫ ᱜᱤᱰᱤ ᱟᱠᱟᱱᱟ ᱯᱞᱟᱱᱴ, ᱚᱱᱟᱛᱮ ᱱᱤᱡᱩᱠᱛᱤ ᱵᱟᱠᱚ ᱧᱟᱢᱮᱜᱼᱟ᱾ ᱢᱮᱱᱠᱷᱟᱱ ᱦᱚᱲ ᱪᱮᱫᱟᱜ ᱡᱟᱭᱜᱟ ᱠᱚ ᱮᱢᱚᱜᱼᱟ? ᱤᱱ ᱜᱷᱟᱹᱲᱤᱡ ᱠᱷᱚᱱ ᱪᱮᱫᱟᱜ ᱡᱟᱭᱜᱟ ᱠᱚ ᱮᱢ ᱞᱮᱜᱼᱟ, ᱡᱟᱦᱟᱸ ᱯᱞᱟᱱᱴ ᱠᱚ ᱵᱚᱱᱫ ᱜᱤᱰᱤ ᱟᱠᱟᱱᱟ? ᱩᱱᱠᱩ ᱠᱚ ᱢᱮᱱᱮᱫ ᱛᱟᱦᱮᱸᱫ ᱫᱚ ᱱᱚᱣᱟ ᱥᱛᱷᱟᱱᱤᱭᱚ ᱱᱤᱡᱩᱠᱛᱤ ᱟᱞᱮ ᱞᱮ ᱧᱟᱢᱟ, ᱚᱱᱟ ᱞᱟᱹᱜᱤᱫ ᱩᱱ ᱜᱷᱟᱹᱲᱤᱡ ᱟᱠᱚ ᱯᱞᱟᱱᱴ ᱠᱚᱠᱚ ᱵᱮᱱᱟᱣ ᱦᱚᱪᱚ ᱞᱮᱜᱼᱟ᱾ ᱢᱮᱱᱠᱷᱟᱱ ᱯᱞᱟᱱᱴ ᱢᱟ ᱵᱚᱱᱫ ᱮᱱᱟ, ᱱᱤᱡᱩᱠᱛᱤ ᱪᱮᱫ? ᱡᱟᱦᱟᱸᱭᱟᱜ ᱚᱛ ᱦᱟᱥᱟ ᱥᱮᱱ ᱞᱮᱱᱟ ᱩᱱᱠᱩ ᱪᱮᱫ ᱠᱚ ᱪᱤᱠᱟᱹᱭᱟ? ᱱᱩᱭ ᱨᱤᱯᱳᱨᱴᱚᱨ ᱱᱚᱣᱟ ᱠᱟᱛᱷᱟᱭ ᱚᱞᱮᱜᱼᱟ ᱫᱚ ᱯᱞᱟᱱᱴ ᱵᱚᱱᱫ ᱜᱤᱰᱤ ᱟᱠᱟᱱᱟ, ᱚᱱᱟᱛᱮ ᱱᱤᱛᱚᱝ ᱱᱚᱣᱟ ᱯᱞᱟᱱᱴ ᱠᱚ ᱵᱮᱱᱟᱣ ᱫᱚᱨᱠᱟᱨ ᱠᱟᱱᱟ᱾ ᱢᱟᱱᱮ ᱫᱚᱞᱟᱞᱤ ᱨᱮᱱᱟᱝ ᱥᱤᱢᱟᱹᱭ ᱯᱟᱨᱚᱢ ᱩᱛᱟᱹᱨᱮᱜᱼᱟ᱾ ᱚᱱᱟᱛᱮ ᱱᱚᱝᱠᱟᱱ ᱨᱤᱯᱳᱨᱴᱚᱨ ᱠᱚ ᱴᱷᱤᱠᱟᱹ ᱫᱚᱨᱠᱟᱨ ᱠᱟᱱᱟ, ᱩᱨᱩᱢ ᱠᱚ ᱫᱚᱨᱠᱟᱨ ᱠᱟᱱᱟ᱾ ᱚᱠᱟ ᱞᱮᱠᱟ ᱟᱵᱚ ᱢᱤᱫᱴᱟᱝ ᱠᱚ ᱞᱚᱵᱷᱟᱭᱮᱫ ᱵᱚᱱᱟ, ᱟᱠᱚᱣᱟᱜ ᱚᱞ ᱛᱮ ᱦᱚᱲ ᱚᱠᱟ ᱞᱮᱠᱟ ᱠᱚ ᱵᱷᱮᱣᱱᱟ ᱠᱚᱣᱟ, ᱱᱚᱣᱟ ᱞᱟᱹᱜᱤᱫ ᱮ ᱚᱞ ᱠᱟᱱᱟ᱾ ᱟᱨᱦᱚᱸᱭ ᱞᱟᱹᱭᱮᱫᱼᱟ ᱫᱚ, ᱟᱹᱰᱤᱜᱟᱱ ᱦᱩᱰᱤᱧ ᱦᱩᱰᱤᱧ ᱯᱨᱚᱠᱚᱞᱯᱚ ᱦᱩᱭᱩᱜᱼᱟ, ᱱᱚᱣᱟ ᱮᱨᱤᱭᱟ ᱨᱮ, ᱨᱟᱭᱨᱚᱝᱯᱩᱨ ᱮᱨᱤᱭᱟ ᱨᱮ᱾ ᱟᱯᱮ ᱯᱮ ᱵᱟᱲᱟᱭ ᱟᱠᱟᱫ ᱜᱮᱭᱟ, ᱥᱩᱨ ᱫᱤᱱ ᱨᱮᱜᱮ ᱢᱚᱭᱩᱨᱵᱷᱚᱸᱡᱽ ᱡᱤᱞᱟᱯᱟᱲ ᱩᱱᱤ ᱢᱤᱫᱴᱟᱝ ᱵᱚᱭᱟᱱᱮ ᱮᱢ ᱞᱮᱜᱼᱟ᱾ ᱚᱱᱟ ᱵᱚᱭᱟᱱ ᱦᱚᱸ ᱵᱷᱟᱭᱨᱟᱞᱚᱜ ᱠᱟᱱ ᱛᱟᱦᱮᱸᱫ, ᱜᱚᱴᱟ ᱯᱟᱲᱟ ᱡᱮᱛᱮ ᱯᱮ ᱧᱮᱞ ᱠᱟᱜ ᱜᱮᱭᱟ, ᱟᱹᱰᱤᱜᱟᱱ ᱯᱨᱚᱠᱚᱞᱯᱚ ᱨᱟᱭᱨᱚᱝᱯᱩᱨ ᱨᱮ ᱦᱩᱭᱩᱜᱼᱟ᱾ ᱢᱮᱱᱠᱷᱟᱱ ᱴᱷᱤᱠ ᱜᱮᱭᱟ, ᱡᱟᱦᱟᱸ ᱞᱮᱠᱟᱱ ᱯᱨᱚᱠᱚᱞᱯᱚ, ᱢᱤᱫᱴᱟᱝ ᱥᱤᱠᱠᱷᱟ ᱠᱮᱱᱫᱨᱚ ᱦᱩᱭᱮᱱᱟ, ᱪᱮ ᱢᱤᱫᱴᱟᱝ ᱟᱨ ᱪᱮᱫ ᱨᱤᱥᱟᱨᱪ ᱥᱮᱱᱴᱟᱨ ᱦᱩᱭᱮᱱᱟ, ᱚᱱᱠᱟᱱᱟᱜ ᱠᱚᱫᱚ ᱥᱣᱟᱜᱚᱛ ᱡᱳᱜᱽᱭᱚ᱾ ᱮᱱᱛᱮ ᱨᱮᱦᱚᱸ ᱱᱤᱡᱚᱨᱟᱜ ᱚᱛ ᱦᱟᱥᱟ ᱵᱟᱧᱪᱟᱣ ᱠᱟᱛᱮᱫ ᱚᱱᱟ ᱠᱚᱦᱚᱸ ᱵᱮᱱᱟᱣ ᱫᱚᱨᱠᱟᱨ ᱠᱟᱱᱟ, ᱛᱟᱠᱤ ᱟᱡ ᱡᱟᱦᱟᱸ ᱨᱮ ᱢᱮᱱᱟᱭ, ᱡᱟᱦᱟᱸᱭᱟᱜ ᱦᱟᱥᱟ ᱨᱮᱡ ᱠᱟᱛᱮᱫ ᱡᱚᱵᱚᱨᱡᱚᱥᱛᱤ ᱵᱮᱱᱟᱣᱟᱭ, ᱱᱚᱣᱟ ᱠᱚᱫᱟᱯᱤ ᱵᱟᱭ ᱦᱩᱭ ᱫᱟᱲᱮᱭᱟᱜᱼᱟ᱾ ᱱᱚᱣᱟ ᱢᱤᱫᱴᱟᱝ ᱟᱭᱤᱱ ᱩᱞᱚᱝᱜᱷᱚᱱ ᱠᱟᱹᱢᱤ ᱠᱟᱱᱟ᱾ ᱚᱱᱟᱛᱮ ᱨᱟᱭᱨᱚᱝᱯᱩᱨ ᱴᱚᱴᱷᱟ ᱨᱮᱱ ᱦᱚᱲ ᱠᱚᱴᱷᱮᱱ ᱱᱤᱱᱟᱹᱜ ᱜᱮ ᱱᱮᱦᱚᱨ ᱛᱟᱦᱮᱱᱟ ᱫᱚ, ᱡᱟᱦᱟᱸ ᱜᱮ ᱯᱨᱚᱠᱚᱞᱯᱚ ᱦᱤᱡᱩᱜ ᱠᱟᱱᱟ, ᱩᱱᱱᱚᱛᱢᱩᱞᱚᱠ ᱯᱨᱚᱠᱚᱞᱯᱚ, ᱤᱭᱩᱱᱤᱵᱷᱟᱨᱥᱤᱴᱤ ᱠᱚ ᱦᱩᱭᱩᱜ, ᱪᱮ ᱢᱤᱫᱴᱟᱝ ᱨᱤᱥᱟᱨᱪ ᱥᱮᱱᱴᱟᱨ ᱠᱚ ᱦᱩᱭᱩᱜ, ᱪᱮ ᱴᱨᱮᱱᱤᱝ ᱥᱮᱱᱴᱟᱨ ᱠᱚ ᱦᱩᱭᱩᱜ, ᱱᱚᱣᱟ ᱠᱚᱦᱚᱸ ᱱᱤᱡᱚᱨ ᱡᱟᱭᱜᱟ, ᱚᱛ ᱦᱟᱥᱟ ᱵᱟᱧᱪᱟᱣ ᱠᱟᱛᱮᱫ ᱵᱮᱱᱟᱣ ᱫᱚᱨᱠᱟᱨ ᱠᱟᱱᱟ᱾ ᱟᱨ ᱡᱟᱦᱟᱸ ᱞᱮᱠᱟ ᱱᱩᱭ ᱨᱤᱯᱳᱨᱴᱚᱨᱮ ᱚᱞᱮᱜᱼᱟ, ᱱᱚᱰᱮ ᱯᱞᱟᱱᱴ ᱦᱩᱭ ᱞᱮᱱᱠᱷᱟᱱ ᱦᱟᱡᱟᱨ ᱦᱟᱡᱟᱨ ᱡᱩᱵᱚᱠ ᱱᱤᱡᱩᱠᱛᱤ ᱠᱚ ᱧᱟᱢᱟ, ᱱᱚᱣᱟ ᱮᱠᱫᱚᱢ ᱵᱮᱠᱟᱨ ᱠᱟᱛᱷᱟ ᱠᱟᱱᱟ᱾ ᱡᱟᱦᱟᱸ ᱨᱮ ᱯᱞᱟᱱᱴ ᱦᱩᱭ ᱟᱠᱟᱱᱟ, ᱟᱯᱮ ᱯᱮ ᱧᱮᱞ ᱟᱠᱟᱫ, ᱮᱨᱤᱭᱟ ᱵᱚᱨᱵᱟᱫ ᱟᱠᱟᱱᱟ, ᱟᱨ ᱦᱟᱡᱟᱨ ᱦᱟᱡᱟᱨ ᱪᱮᱫ, ᱡᱟᱦᱟᱸᱭ ᱡᱟᱭᱜᱟ ᱠᱚ ᱮᱢ ᱟᱠᱟᱫ, ᱩᱱᱠᱩ ᱛᱷᱟᱹᱭᱟᱹ ᱠᱟᱛᱮ ᱠᱚ ᱚᱰᱚᱠᱮᱫ ᱠᱚᱣᱟ᱾ ᱠᱳᱢᱯᱟᱱᱤ ᱵᱟᱞᱟ ᱟᱨ ᱟᱠᱚᱣᱟᱜ ᱠᱟᱛᱷᱟ ᱵᱟᱭ ᱟᱸᱡᱚᱢᱟ, ᱵᱟᱭ ᱟᱸᱡᱚᱢᱟ᱾ ᱡᱟᱦᱟᱸ ᱨᱮᱠᱚ ᱵᱤᱥᱛᱷᱟᱯᱚᱱ ᱥᱟᱹᱛ ᱟᱠᱟᱱᱟ, ᱟᱯᱮ ᱯᱮ ᱵᱟᱲᱟᱭ ᱟᱠᱟᱫ ᱜᱮᱭᱟ, ᱠᱷᱚᱵᱚᱨ ᱟᱵᱚ ᱵᱚ ᱪᱟᱹᱞᱩ ᱟᱠᱟᱫ ᱜᱮᱭᱟ᱾ ᱟᱨ ᱛᱚᱢᱟᱢ ᱦᱚᱲ ᱜᱚᱴᱟ ᱯᱟᱲᱟ ᱩᱯᱨᱩᱢ ᱱᱤᱛᱚᱜ ᱫᱚ ᱢᱮᱱᱟᱜ ᱟᱠᱟᱫ ᱜᱮᱭᱟ᱾ ᱟᱯᱮ ᱯᱮ ᱯᱷᱳᱱ ᱯᱷᱟᱱ ᱠᱷᱟᱱ ᱵᱟᱲᱟᱭ ᱫᱟᱲᱮᱭᱟᱜ ᱜᱮᱭᱟ ᱟᱯᱮ ᱫᱚ, ᱡᱟᱦᱟᱸ ᱮᱨᱤᱭᱟ ᱨᱮ ᱯᱞᱟᱱᱴ ᱠᱚ ᱦᱩᱭ ᱟᱠᱟᱱᱟ, ᱛᱤᱱᱟᱹᱝ ᱪᱮᱫ ᱞᱮᱠᱟ ᱨᱮ ᱦᱚᱲ ᱢᱮᱱᱟᱜ ᱟᱠᱟᱫ ᱠᱚᱣᱟ᱾ ᱚᱱᱟᱛᱮ ᱩᱭᱦᱟᱹᱨ ᱢᱟ, ᱵᱤᱪᱟᱹᱨ ᱢᱟ, ᱢᱚᱬᱮ ᱫᱷᱟᱣ ᱜᱟᱱ ᱩᱭᱦᱟᱹᱨ ᱢᱟ, ᱟᱨ ᱱᱤᱡᱚᱨᱟᱜ ᱡᱟᱭᱜᱟ ᱡᱚᱢᱤ ᱵᱟᱹᱜᱤ ᱢᱟ᱾ ᱡᱟᱦᱟᱸ ᱞᱮᱠᱟ ᱟᱵᱚᱣᱟᱜ ᱚᱛ ᱦᱟᱥᱟ ᱠᱚᱠᱚ ᱨᱮᱡᱮᱫ ᱵᱚᱱᱟ, ᱟᱵᱚ ᱛᱤᱥ ᱦᱚᱸ ᱱᱚᱣᱟ ᱟᱵᱚᱣᱟᱜ ᱥᱚᱢᱚᱥᱭᱟ ᱪᱮ ᱟᱵᱚ ᱥᱟᱞᱟᱜ ᱡᱟᱦᱟᱸ ᱱᱟᱦᱟᱪᱟᱨ ᱦᱩᱭᱩᱜ ᱠᱟᱱᱟ, ᱟᱵᱚ ᱚᱛ ᱦᱟᱥᱟ ᱨᱮᱡ ᱦᱩᱭᱩᱜ ᱠᱟᱱᱟ, ᱱᱚᱣᱟ ᱠᱚ ᱫᱩᱜ ᱞᱮᱠᱟᱱ ᱱᱮᱛᱟ ᱟᱵᱚ ᱵᱟᱵᱚ ᱵᱮᱱᱟᱣ ᱟᱠᱟᱫ ᱠᱚᱣᱟ᱾ ᱟᱵᱚ ᱵᱚ ᱵᱮᱱᱟᱣ ᱟᱠᱟᱫ ᱠᱚᱣᱟ ᱪᱤᱞᱤ? ᱫᱚᱞᱟᱞ ᱵᱚ ᱵᱮᱱᱟᱣ ᱟᱠᱟᱫ ᱠᱚᱣᱟ, ᱵᱷᱟᱹᱲᱩᱣᱟᱹ ᱵᱚ ᱵᱮᱱᱟᱣ ᱟᱠᱟᱫ ᱠᱚᱣᱟ, ᱴᱟᱣᱴᱚᱨ ᱵᱚ ᱵᱮᱱᱟᱣ ᱟᱠᱟᱫ ᱠᱚᱣᱟ᱾ ᱡᱟᱦᱟᱸᱭ ᱟᱵᱚᱣᱟᱜ ᱠᱟᱛᱷᱟᱭ ᱨᱚᱲ ᱞᱮᱠᱟᱱ ᱱᱮᱛᱟ, ᱞᱤᱰᱟᱨ ᱵᱟᱵᱚ ᱵᱮᱱᱟᱣ ᱟᱠᱟᱫ ᱠᱚᱣᱟ ᱛᱤᱥ ᱨᱮᱦᱚᱸ᱾ ᱱᱩᱠᱩ ᱡᱟᱦᱟᱸ ᱵᱚ ᱧᱮᱞᱮᱫ ᱠᱚᱣᱟ, ᱱᱮᱛᱟ ᱢᱮᱱᱛᱮ ᱠᱚ ᱞᱟᱹᱭᱩᱜ ᱠᱟᱱᱟ, ᱱᱩᱠᱩ ᱫᱚᱞᱟᱞ ᱠᱟᱱᱟ ᱠᱚ, ᱵᱷᱟᱹᱲᱩᱣᱟᱹ ᱠᱟᱱᱟ ᱠᱚ, ᱴᱟᱣᱴᱚᱨ ᱠᱟᱱᱟ ᱠᱚ᱾ ᱩᱱᱠᱩ ᱜᱮᱵᱚ ᱵᱮᱱᱟᱣ ᱟᱠᱟᱫ ᱠᱚᱣᱟ᱾ ᱢᱮᱱᱠᱷᱟᱱ ᱱᱮᱛᱟ ᱫᱚ ᱟᱵᱚᱣᱟᱜ ᱠᱟᱛᱷᱟ ᱨᱚᱲ ᱞᱟᱹᱜᱤᱫ, ᱟᱵᱚ ᱫᱩᱠ ᱠᱷᱚᱱᱮ ᱨᱟᱲᱟ ᱵᱚᱱ ᱞᱟᱹᱜᱤᱫ ᱱᱮᱛᱟ ᱵᱟᱵᱚ ᱵᱮᱱᱟᱣ ᱟᱠᱟᱫ ᱠᱚᱣᱟ᱾ ᱚᱱᱟᱛᱮ ᱱᱩᱠᱩ ᱫᱚ ᱛᱤᱥ ᱨᱮᱦᱚᱸ ᱵᱟᱠᱚ ᱨᱚᱲᱟ ᱟᱨ ᱟᱵᱚᱣᱟᱜ ᱥᱟᱞᱟᱜ, ᱟᱵᱚᱣᱟᱜ ᱥᱚᱢᱚᱥᱭᱟ ᱥᱟᱞᱟᱜ ᱛᱤᱸᱜᱩ ᱦᱚᱸ ᱵᱟᱝ ᱠᱚ ᱛᱤᱸᱜᱩᱱᱟ᱾ ᱢᱩᱪᱟᱹᱫ ᱨᱮ ᱱᱤᱱᱟᱹᱜ ᱜᱮ ᱱᱮᱦᱚᱨ ᱛᱟᱦᱮᱱᱟ ᱫᱚ, ᱢᱚᱬᱮ ᱛᱩᱨᱩᱭ ᱫᱷᱟᱣ, 10 ᱫᱷᱟᱣ ᱜᱟᱱ ᱵᱚ ᱩᱭᱦᱟᱹᱨ ᱢᱟ ᱟᱨ ᱱᱤᱡᱮᱨᱟᱜ ᱚᱛ ᱦᱟᱥᱟ ᱵᱚ ᱵᱟᱹᱜᱤ ᱢᱟ ᱟᱨ ᱵᱷᱤᱰᱤᱭᱳ ᱵᱚ ᱥᱮᱭᱟᱨ ᱢᱟ, ᱛᱟᱠᱤ ᱦᱚᱲ ᱠᱚᱦᱚᱸ ᱠᱚ ᱵᱟᱲᱟᱭᱟ ᱫᱚ ᱚᱥᱚᱞ ᱨᱮ ᱪᱮᱫ ᱞᱮᱠᱟ ᱦᱩᱭᱩᱜ ᱠᱟᱱᱟ᱾